Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧ ᱵᱷᱟᱹᱵᱤᱛᱮ ᱯᱟᱞᱮ ᱱᱟᱯᱟᱭ ᱨᱮᱜᱮ ᱢᱮᱱᱟᱜ ᱯᱮᱭᱟ᱾ ᱟᱨ ᱱᱤᱛᱚᱜ ᱢᱟ ᱞᱮᱥᱟ ᱰᱮᱢ ᱥᱮᱫ ᱨᱮ ᱢᱤᱱᱟᱹᱧᱟ ᱱᱟᱦᱟᱜ ᱛᱟᱵᱚᱱ᱾ ᱟᱹᱰᱤ ᱫᱤᱱ ᱯᱚᱨᱮᱧ ᱦᱮᱡ ᱟᱠᱟᱱᱟ ᱞᱮᱥᱟ ᱰᱮᱢ, ᱧᱮᱞ ᱫᱟᱲᱮᱭᱟᱜ ᱠᱟᱱ ᱜᱮᱭᱟ ᱵᱚᱱ ᱱᱚᱜᱼᱚᱭ ᱱᱚᱝᱠᱟ᱾ ᱟᱨ ᱥᱤᱱ ᱠᱚ ᱪᱮᱦᱨᱟ ᱵᱩᱡᱷᱟᱹᱜ ᱠᱟᱱᱟ, ᱥᱮᱛᱟᱜ ᱥᱚᱢᱚᱭ ᱠᱟᱱᱟ ᱟᱨ ᱟᱹᱰᱤ ᱟᱬᱜᱟᱛ ᱨᱮ ᱱᱟᱦᱟᱜ ᱛᱮᱦᱮᱧ ᱫᱚᱧ ᱚᱰᱚᱠ ᱟᱠᱟᱱᱟ᱾ ᱪᱮᱠᱟᱛᱮ ᱪᱮ ᱨᱮᱠᱚᱨᱰᱤᱝ ᱥᱮᱱ ᱨᱮᱭᱟᱜ ᱢᱮᱱᱟᱜᱼᱟ᱾ ᱟᱨ ᱵᱚᱦᱚᱲᱫᱟ ᱠᱷᱚᱱ ᱯᱨᱚᱰᱩᱥᱚᱱ ᱦᱚᱸᱧ ᱤᱫᱤᱭᱟ᱾ ᱱᱚᱰᱮ ᱫᱟᱜ ᱤᱭᱟᱹᱜ ᱠᱟᱱᱟ ᱱᱟᱦᱟᱜ, ᱚᱰᱚᱠᱚᱜ ᱠᱟᱱᱟ ᱛᱟᱵᱚᱱ᱾ ᱟᱨ ᱰᱮᱢ ᱠᱚᱢᱟ ᱱᱚᱝᱠᱟ ᱢᱮᱱᱟᱜᱼᱟ᱾ ᱱᱤᱛᱚᱜ ᱫᱚ ᱫᱟᱜ ᱠᱚ ᱢᱟᱱᱮ ᱠᱚ ᱟᱲᱟᱜ ᱠᱟᱜ ᱠᱟᱱᱟ ᱱᱟᱦᱟᱜ, ᱟᱸᱡᱮᱫ ᱤᱫᱤᱜ ᱠᱟᱱᱟ ᱠᱚᱢ ᱠᱚᱢ᱾ ᱟᱨ ᱢᱤᱫ ᱫᱷᱟᱣ ᱢᱟ ᱟᱸᱡᱮᱫ ᱥᱟᱭ ᱞᱮᱱᱟ ᱟᱨ ᱰᱷᱮᱨ ᱜᱮ ᱛᱟᱦᱮᱸ ᱠᱟᱱᱟ, ᱫᱟᱜ ᱠᱮᱜᱼᱟᱭ ᱯᱚᱨᱮ ᱰᱷᱮᱨ ᱛᱟᱦᱮᱸ ᱠᱟᱱᱟ᱾ ᱱᱚᱰᱮ ᱜᱮ ᱦᱟᱹᱠᱩ ᱜᱚᱡ, ᱢᱟᱱᱮ ᱱᱚᱰᱮᱱ ᱠᱚ ᱦᱟᱹᱠᱩ ᱠᱚ ᱪᱟᱞᱟᱜᱼᱟ ᱦᱟᱱᱛᱮ, ᱚᱱᱛᱮ ᱨᱮᱞᱮ ᱜᱚᱡ ᱠᱚᱣᱟ ᱜᱟᱰᱟ ᱥᱮᱫ ᱨᱮ ᱛᱟᱦᱮᱱ᱾ ᱟᱨ ᱚᱱᱟ ᱵᱷᱤᱰᱤᱭᱳ ᱠᱚᱧ ᱵᱮᱱᱟᱣ ᱵᱟᱲᱟ ᱟᱠᱟᱫ ᱜᱮᱭᱟ ᱤᱱᱟᱹ ᱵᱮᱲᱟ᱾ ᱟᱨ ᱫᱮᱞᱟ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ, ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱟᱨ ᱞᱟᱥᱴ ᱫᱷᱟᱹᱨᱤᱡ ᱛᱟᱦᱮᱱ ᱢᱟ᱾ ᱟᱨ ᱫᱮᱞᱟ ᱪᱮᱫ ᱞᱮᱠᱟ ᱱᱟᱦᱟᱜ ᱨᱮᱠᱚᱨᱰᱤᱝ ᱠᱚ ᱦᱩᱭᱩᱜ ᱠᱟᱱᱟ ᱛᱮᱦᱮᱧ, ᱪᱮᱫ ᱥᱮᱨᱮᱧ, ᱚᱱᱟ ᱵᱟᱹᱧ ᱵᱟᱰᱟᱭᱟ᱾ ᱟᱨ ᱨᱮᱠᱚᱨᱰᱤᱝ ᱦᱩᱭ ᱟᱠᱟᱱᱟ ᱤᱭᱟᱹ ᱢᱤᱫᱴᱟᱝ ᱫᱟᱢᱠᱚᱢ ᱦᱮᱥᱞᱟ ᱫᱚᱥᱚᱱ, ᱟᱨ ᱚᱠᱚᱭ ᱠᱚ ᱵᱟᱯᱮ ᱧᱮᱞ ᱟᱠᱟᱫ ᱠᱷᱟᱱ ᱧᱮᱞ ᱯᱮ ᱛᱟᱵᱚᱱ᱾ ᱫᱮᱞᱟ ᱟᱨ ᱤᱱᱡᱚᱭ ᱢᱟ᱾ ᱛᱮᱦᱮᱧ ᱫᱚ ᱯᱷᱟᱸᱠᱟ ᱫᱷᱟᱨᱟ ᱜᱮᱭᱟ, ᱟᱞᱮ ᱨᱮᱱ ᱜᱮ ᱱᱟᱦᱟᱜ ᱠᱚ ᱨᱮᱠᱚᱨᱰᱤᱝ ᱠᱷᱟᱱ ᱪᱟᱹᱞᱩ ᱟᱠᱟᱱᱟ ᱱᱟᱦᱟᱜ᱾ ᱟᱨ ᱴᱟᱭᱤᱢ ᱛᱤᱱᱟᱹᱜ ᱜᱟᱱ ᱵᱟᱡᱟᱣ ᱜᱚᱫ ᱱᱟ? 10ᱴᱟ, 11ᱴᱟ ᱜᱟᱱ᱾ ᱟᱨ ᱛᱤᱱᱨᱮ ᱱᱟᱦᱟᱜ ᱪᱟᱵᱟᱜ ᱠᱟᱱᱟ? ᱴᱨᱟᱰᱤᱥᱚᱱᱟᱞ ᱥᱮᱨᱮᱧ ᱜᱮ᱾ ᱟᱨ ᱱᱚᱣᱟ ᱯᱷᱟᱹᱜᱩᱣᱟᱜ ᱜᱟᱹᱰᱤ ᱯᱮ ᱧᱮᱞᱮᱫᱼᱟ ᱡᱮ ᱠᱚᱰᱟ ᱦᱟᱭ ᱠᱤᱨᱤᱧ ᱟᱠᱟᱫᱼᱟ, ᱵᱤᱱᱫᱟᱥ ᱧᱮᱞᱚᱜ ᱠᱟᱱᱟ᱾ ᱧᱮᱞ ᱟᱯᱮ ᱪᱮᱫ? ᱟᱨ ᱦᱮᱡ ᱟᱠᱟᱱᱟ ᱠᱚ ᱥᱤᱝᱜᱚᱨ ᱠᱚ ᱛᱟᱵᱚᱱ᱾ ᱯᱚᱨᱟ ᱪᱟᱹᱞᱩᱭᱮᱱᱟ᱾ ᱟᱨ ᱱᱚᱝᱠᱟ ᱞᱟᱭᱤᱵᱷ ᱠᱚ ᱨᱮᱠᱚᱨᱰᱤᱝᱚᱜᱼᱟ᱾ ᱦᱟᱯᱮ, ᱦᱟᱯᱮ, ᱦᱟᱯᱮ᱾ ᱟᱫᱚ ᱟᱨ ᱢᱤᱫᱴᱟᱝ ᱢᱮᱱᱟᱜᱼᱟ᱾ ᱨᱮᱠᱚᱨᱰᱤᱝ ᱦᱩᱭ ᱯᱚᱨᱮ ᱮᱥᱤ ᱪᱟᱹᱞᱩ ᱟᱠᱟᱱᱟ ᱡᱚᱛᱚᱣᱟᱜ᱾ ᱥᱴᱩᱰᱤᱭᱳ ᱢᱟᱹᱞᱤᱠ ᱛᱟᱵᱚᱱ᱾ ᱚᱸᱰᱮ ᱠᱷᱚᱱ ᱢᱤᱫᱴᱮᱡ ᱜᱷᱚᱥᱟ ᱠᱚ ᱢᱮ, ᱦᱮᱸ, ᱱᱚᱝᱠᱟ, ᱱᱚᱝᱠᱟ, ᱨᱟᱹᱯᱩᱫ ᱨᱟᱹᱯᱩᱫ ᱪᱟᱛᱚᱢ ᱛᱟᱞᱮ, ᱢᱟᱫ ᱨᱮᱱᱟᱜ ᱰᱟᱹᱰᱤ ᱛᱟᱞᱮ᱾ ᱚᱱᱠᱟᱱᱟᱜ ᱪᱮᱫ ᱨᱟᱜᱟ ᱪᱮ? ᱨᱟᱹᱯᱩᱫ ᱨᱟᱹᱯᱩᱫ ᱪᱟᱛᱚᱢ, ᱟᱪᱪᱷᱟ, ᱪᱟᱛᱚᱢ ᱛᱟᱞᱮ᱾ ᱨᱟᱹᱯᱩᱫ ᱨᱟᱹᱯᱩᱫ ᱪᱟᱛᱚᱢ ᱛᱟᱯᱮ᱾ ᱨᱟᱹᱯᱩᱫ ᱨᱟᱹᱯᱩᱫ ᱪᱟᱛᱚᱢ ᱛᱟᱞᱮ, ᱢᱟᱫ ᱨᱮᱱᱟᱜ ᱰᱟᱹᱰᱤ ᱛᱟᱞᱮ᱾ ᱨᱟᱹᱯᱩᱫ ᱨᱟᱹᱯᱩᱫ ᱪᱟᱛᱚᱢ ᱛᱟᱞᱮ, ᱢᱟᱫ ᱨᱮᱱᱟᱜ ᱰᱟᱹᱰᱤ ᱛᱟᱞᱮ᱾ ᱴᱷᱤᱠᱟᱹ ᱠᱟᱞᱮ ᱯᱮ ᱪᱟᱛᱚᱢ ᱵᱟᱞᱟ ᱟᱞᱮ, ᱵᱟᱞᱟ ᱠᱩᱲᱤ, ᱴᱷᱤᱠᱟᱹ ᱠᱟᱞᱮ ᱯᱮ ᱟᱞᱮ ᱪᱟᱛᱚᱢ ᱵᱟᱞᱟ᱾ ᱪᱚᱞᱚ, ᱦᱮᱸ? ᱪᱟᱛᱚᱢ ᱵᱟᱞᱟ᱾ ᱦᱟᱯᱮ, ᱦᱟᱯᱮ᱾ ᱪᱟᱛᱚᱢ ᱵᱟᱞᱟ ᱠᱟᱱᱟ᱾ ᱤᱧ ᱨᱮᱠᱚᱨᱰᱤᱝ ᱛᱩᱢᱫᱟᱜ ᱠᱚ ᱢᱮᱱᱟᱜᱼᱟ᱾ ᱱᱚᱰᱮᱢ ᱥᱮᱨᱮᱧᱟ᱾ ᱱᱚᱰᱮ ᱵᱚᱸᱫ ᱟᱛᱮ ᱥᱮᱨᱮᱧ ᱯᱟᱲᱟᱜᱼᱟ, ᱚᱱᱛᱮ ᱫᱚ ᱟᱣᱟᱡᱽ ᱛᱟᱢ ᱵᱟᱭ ᱟᱸᱡᱚᱢᱚᱜᱼᱟ᱾ ᱟᱨ ᱚᱠᱟᱨᱮ ᱟᱣᱟᱡᱽ ᱦᱚᱸ ᱵᱟᱭ ᱟᱸᱡᱚᱢᱚᱜᱼᱟ ᱥᱮᱨᱮᱧ ᱥᱚᱢᱚᱭ᱾ ᱱᱚᱜᱼᱚᱭ ᱱᱚᱝᱠᱟ ᱞᱟᱭᱤᱵᱷ ᱯᱨᱩᱯᱷ ᱥᱮᱨᱮᱧ, ᱵᱩᱡᱷᱟᱹᱣ᱾ ᱫᱟᱜ ᱧᱩ ᱥᱟᱱᱟᱢᱟ, ᱫᱟᱜ ᱮᱢ ᱧᱩᱭᱟ, ᱛᱩᱢᱫᱟᱜ ᱠᱚ ᱨᱩᱭᱟ, ᱱᱚᱣᱟ ᱠᱚᱛᱮ ᱟᱸᱡᱚᱢᱟᱢ ᱚᱸᱰᱮ ᱥᱟᱣᱩᱱᱰ᱾ ᱟᱨ ᱱᱚᱜᱼᱚᱭ ᱱᱚᱝᱠᱟ ᱢᱮᱱᱟᱜᱼᱟ ᱱᱟᱦᱟᱜ, ᱦᱮᱸ ᱪᱮ᱾ ᱟᱨ ᱱᱚᱝᱠᱟ ᱱᱟᱦᱟᱜ ᱵᱚᱱ ᱵᱚᱞᱚ ᱟᱠᱟᱱᱟ᱾ ᱠᱮᱢᱮᱨᱟᱢᱮᱱ ᱛᱟᱵᱚᱱ ᱠᱩᱥᱟᱹᱞ ᱫᱟᱫᱟ᱾ ᱮᱥᱤ ᱪᱟᱹᱞᱩ ᱟᱠᱟᱱᱟ ᱱᱟᱦᱟᱜ, ᱟᱨ ᱪᱟᱵᱟ ᱜᱚᱫ ᱮᱱᱟ ᱨᱮᱠᱚᱨᱰᱤᱝ ᱠᱚᱫᱚ᱾